ᱡᱚᱦᱟᱨ ᱜᱮ ᱥᱟᱱᱟᱢ ᱠᱚᱜᱮ᱾ ᱛᱤᱦᱤᱧᱟᱜ ᱠᱞᱟᱥ ᱫᱚ ᱦᱩᱭᱩᱜ ᱠᱟᱱᱟ ᱥᱮᱢᱤ ᱵᱨᱮᱵᱷ ᱨᱮᱭᱟᱜ ᱠᱞᱟᱥ᱾ ᱚᱱᱟ ᱠᱞᱟᱥ ᱵᱚᱱ ᱧᱮᱞᱟᱵᱚᱱ, ᱱᱳᱴᱮᱥᱚᱱ ᱢᱚᱡᱽ ᱛᱮᱵᱚᱱ ᱧᱮᱞ ᱢᱟᱵᱚᱱ ᱟᱨ ᱦᱮᱱᱰ ᱯᱚᱡᱤᱥᱚᱱ ᱠᱚᱵᱚᱱ ᱧᱮᱞ ᱢᱟᱵᱚᱱ᱾ ᱟᱨ ᱰᱮᱞᱤ ᱯᱨᱮᱠᱴᱤᱥ ᱨᱮᱭᱟᱜ ᱫᱚᱨᱠᱟᱨ ᱠᱟᱱᱟ᱾ ᱢᱟᱲᱟᱝ ᱛᱮ ᱡᱚᱠᱷᱚᱱ ᱵᱚᱱ ᱯᱨᱮᱠᱴᱤᱥ ᱟᱵᱚᱱ, ᱢᱮᱴᱮᱡ ᱢᱮᱴᱮᱡ ᱦᱮᱱᱰ, ᱨᱟᱭᱤᱴ ᱦᱮᱱᱰ, ᱛᱟᱨᱯᱚᱨᱮ ᱞᱮᱯᱷᱴ ᱦᱮᱱᱰ, ᱵᱟᱹᱭ ᱵᱟᱹᱭ ᱛᱮᱵᱚᱱ ᱯᱨᱮᱠᱴᱤᱥ ᱢᱟᱵᱚᱱ ᱢᱮᱴᱨᱳᱱᱳᱢ ᱟᱛᱮ᱾ ᱥᱮᱢᱤ ᱵᱨᱮᱵᱷ ᱫᱚ ᱦᱩᱭᱩᱜ ᱠᱟᱱᱟ ᱯᱩᱱ ᱢᱟᱛᱨᱟ, 1, 2, 3, 4᱾ ᱴᱷᱤᱠ ᱜᱮᱭᱟ, ᱢᱤᱫᱴᱮᱡ ᱵᱟᱨ ᱨᱮ ᱯᱩᱱ ᱢᱟᱛᱨᱟ ᱛᱟᱦᱮᱱ ᱠᱟᱱᱟ᱾ ᱟᱨ ᱧᱮᱞᱛᱮ ᱪᱮᱫ ᱞᱮᱠᱟᱱᱟ, ᱚᱱᱟ ᱫᱚᱵᱚᱱ ᱧᱮᱞ ᱟᱠᱟᱫᱟ ᱵᱚᱱ, ᱜᱳᱞ ᱜᱮᱭᱟ᱾ ᱚᱱᱟ ᱨᱮᱭᱟᱜ ᱯᱚᱡᱤᱥᱚᱱ ᱠᱚ ᱪᱮᱫ, ᱚᱠᱟ ᱞᱮᱠᱟ ᱢᱮᱱᱟᱜᱼᱟ, ᱚᱱᱟ ᱱᱳᱴᱮᱥᱚᱱ ᱨᱮᱜᱮ ᱚᱞ ᱢᱮᱱᱟᱜᱼᱟ᱾ ᱢᱟ ᱛᱟᱦᱞᱮ ᱱᱤᱛᱚᱜ ᱫᱚ ᱚᱱᱟ ᱥᱮᱢᱤ ᱵᱨᱮᱵᱷ ᱨᱮᱭᱟᱜ ᱜᱮᱵᱚᱱ ᱠᱞᱟᱥ ᱟᱵᱚᱱ᱾ ᱱᱤᱛᱚᱜ ᱡᱟᱦᱟᱸ ᱞᱮᱠᱟ ᱱᱳᱴᱮᱥᱚᱱ ᱨᱮᱵᱚᱱ ᱧᱮᱞ ᱧᱟᱢ ᱫᱟᱵᱚᱱ ᱥᱮᱢᱤ ᱵᱨᱮᱵᱷ, ᱢᱟᱲᱟᱝ ᱨᱮᱫᱚ ᱨᱟᱭᱤᱴ ᱦᱮᱱᱰ ᱵᱚᱱ ᱠᱚᱨᱟᱣ ᱟᱵᱚᱱ, ᱛᱟᱨᱯᱚᱨᱮ ᱞᱮᱯᱷᱴ ᱦᱮᱱᱰ᱾ ᱨᱟᱭᱤᱴ ᱦᱮᱱᱰ ᱨᱮ ᱡᱟᱦᱟᱸ ᱡᱟᱦᱟᱸ ᱱᱳᱴᱮᱥᱚᱱ ᱠᱚ ᱢᱮᱱᱟᱜᱼᱟ, ᱚᱱᱟ ᱵᱚᱱ ᱧᱮᱞᱟᱵᱚᱱ ᱢᱟᱲᱟᱝ ᱨᱮ᱾ 1, 2, 3, 4, 1, 2, 3, 4, 1, 2, 3, 4, 1, 2, 3, 4, 1, 2, 3, 4, 1, 2, 3, 4, 1, 2, 3, 4, 1, 2, 3, 4, 1, 2, 3, 4᱾ ᱚᱱᱠᱟᱜᱮ ᱱᱤᱛᱚᱜ ᱫᱚ ᱞᱮᱯᱷᱴ ᱦᱮᱱᱰ ᱥᱮ ᱵᱮᱥ ᱠᱞᱮᱯ ᱡᱟᱦᱟᱸ ᱵᱚᱱ ᱢᱮᱛᱟᱜ ᱠᱟᱱᱟ, ᱚᱱᱟ ᱵᱮᱥ ᱠᱞᱮᱯ ᱨᱮᱭᱟᱝ ᱡᱟᱦᱟᱸ ᱡᱟᱦᱟᱸ ᱱᱳᱴ ᱢᱮᱱᱟᱜᱼᱟ, ᱚᱱᱟ ᱠᱚᱵᱚᱱ ᱧᱮᱞᱟᱵᱚᱱ᱾ ᱥᱮᱢ ᱜᱮᱭᱟ ᱱᱳᱴ, ᱵᱟᱱᱟᱨ ᱨᱮᱭᱟᱝ ᱜᱮ ᱥᱮᱢ ᱱᱳᱴ ᱠᱟᱱᱟ᱾ ᱛᱚᱵᱮ ᱱᱚᱣᱟ ᱨᱮᱭᱟᱝ ᱯᱷᱤᱝᱜᱟᱨ ᱯᱚᱡᱤᱥᱚᱱ ᱡᱟᱦᱟᱸ ᱠᱟᱱᱟ, ᱚᱱᱟ ᱠᱚᱵᱚᱱ ᱧᱮᱞ ᱞᱮᱜᱮ ᱵᱚᱱ᱾ 1, 2, 3, 4, 1, 2, 3, 4, 1, 2, 3, 4, 1, 2, 3, 4, 1, 2, 3, 4, 1, 2, 3, 4, 1, 2, 3, 4, 1, 2, 3, 4, 1, 2, 3, 4᱾ ᱱᱚᱣᱟ ᱫᱚ ᱦᱩᱭᱱᱟ ᱞᱮᱯᱷᱴ ᱦᱮᱱᱰ᱾ ᱮᱵᱟᱨᱮ ᱱᱤᱛᱚᱜ ᱫᱚ ᱱᱚᱣᱟ ᱞᱮᱯᱷᱴ ᱦᱮᱱᱰ, ᱨᱟᱭᱤᱴ ᱦᱮᱱᱰ ᱵᱟᱱᱟᱨ ᱢᱤᱫ ᱥᱟᱶᱛᱮ ᱵᱚᱱ ᱠᱚᱨᱟᱣ ᱟᱵᱚᱱ, ᱡᱟᱦᱟᱸ ᱞᱮᱠᱟ ᱱᱳᱴᱮᱥᱚᱱ ᱨᱮ ᱧᱮᱞᱚᱜ ᱠᱟᱱᱟ ᱚᱱᱠᱟ ᱜᱮ᱾ ᱟᱨ ᱥᱟᱶᱛᱮ ᱢᱮᱴᱨᱳᱱᱳᱢ ᱥᱟᱶ ᱥᱟᱶᱛᱮ ᱪᱟᱞᱟᱜ ᱦᱩᱭᱩᱜᱼᱟ᱾ ᱥᱮᱢᱤ ᱵᱨᱮᱵᱷ ᱨᱮᱭᱟᱜ ᱠᱟᱣᱩᱱᱴ ᱫᱚ 4/4 ᱠᱟᱣᱩᱱᱴ ᱠᱟᱱᱟ, ᱵᱟᱲᱟᱭ ᱜᱮᱭᱟᱵᱚᱱ, ᱱᱚᱣᱟ ᱞᱟᱦᱟ ᱨᱮᱦᱚᱸ ᱵᱚᱱ ᱵᱟᱲᱟᱭ ᱠᱟᱫᱟ ᱵᱚᱱ᱾ ᱚᱱᱟ ᱦᱤᱥᱟᱹᱵ ᱛᱮᱜᱮ ᱢᱮᱴᱨᱳᱱᱳᱢ ᱡᱟᱦᱟᱸ ᱞᱮᱠᱟ ᱵᱚᱱ ᱟᱸᱡᱚᱢᱮᱫ ᱛᱟᱦᱮᱸᱫ, 1, 2, 3, 4, ᱚᱱᱠᱟ ᱜᱮ ᱪᱟᱞᱟᱜᱼᱟ ᱱᱤᱛᱚᱜ ᱦᱚᱸ᱾ 1 2 3 4, 1 2 3 4, 1 2 3 4, 1 2 3 4, 1 2 3 4, 1 2 3 4, 1 2 3 4, 1 2 3 4, 1 2 3.